ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱦᱚᱞᱟ ᱢᱟ ᱟᱹᱰᱤ ᱧᱤᱫᱟᱹ ᱵᱟᱯᱞᱟ ᱵᱷᱟᱹᱨᱭᱟᱹᱛᱚᱜ ᱞᱮ ᱪᱟᱞᱟᱣ ᱞᱮᱱᱟ, ᱟᱹᱰᱤ ᱧᱤᱫᱟᱹ ᱞᱮ ᱨᱩᱣᱟᱹᱲ ᱦᱮᱡ ᱟᱠᱟᱱᱟ, ᱯᱨᱟᱭ 2ᱴᱟ 40-45 ᱚᱱᱠᱟ ᱥᱟᱰᱮ ᱞᱮᱱᱟ᱾ ᱟᱫᱚ ᱟᱹᱰᱤ ᱜᱷᱟᱹᱲᱤᱡ ᱡᱟᱹᱯᱤᱫ ᱦᱩᱭ ᱞᱮᱱ ᱛᱟᱦᱮᱸᱫ᱾ ᱛᱮᱦᱮᱧ ᱫᱚ ᱟᱹᱰᱤ ᱵᱮᱲᱟᱱᱟᱧ ᱵᱮᱨᱮᱫ ᱟᱠᱟᱱ ᱛᱟᱵᱚᱱᱟ, ᱢᱮᱨᱚᱢ ᱠᱚᱠᱚ ᱜᱩᱯᱤ ᱞᱮᱫ ᱠᱚ, ᱤᱫᱤ ᱞᱮᱫ ᱠᱚᱣᱟ ᱠᱚ, ᱚᱱᱛᱮ ᱠᱷᱚᱱᱟᱜ ᱨᱩᱣᱟᱹᱲ ᱦᱮᱡ ᱦᱩᱭᱱᱟ᱾ ᱟᱨ ᱛᱩᱯᱩ ᱯᱷᱟᱨᱪᱟ ᱯᱷᱟᱹᱨᱪᱤᱭᱮᱱ ᱛᱤᱧ ᱦᱚᱸᱜᱼᱚᱭ ᱱᱤᱛᱚᱜ ᱥᱟᱰᱮᱜ ᱠᱟᱱᱟ 11:30, 12ᱴᱟ ᱞᱮᱠᱟ ᱥᱟᱰᱮᱜ ᱠᱟᱱᱟ᱾ ᱛᱩᱯᱩ ᱯᱷᱟᱨᱪᱟ ᱯᱷᱟᱹᱨᱪᱤ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱧᱮᱞ ᱫᱟ ᱢᱤᱫᱴᱟᱝ ᱟᱹᱰᱤ ᱥᱟᱹᱜᱩᱱ ᱠᱷᱚᱵᱚᱨ ᱧᱟᱢ ᱮᱱᱟ᱾ ᱪᱮᱫᱟᱜ ᱡᱷᱚᱛᱚ ᱦᱚᱲᱟᱜ ᱟᱞᱮ ᱱᱚᱣᱟ ᱯᱟᱦᱴᱟ ᱠᱷᱚᱱᱟᱜ ᱫᱚ ᱢᱤᱫᱴᱟᱝ ᱟᱹᱰᱤ ᱵᱷᱟᱜᱮ ᱠᱷᱚᱵᱚᱨᱴᱟᱜ ᱧᱟᱢ ᱟᱠᱟᱱᱟ᱾ ᱠᱷᱚᱵᱚᱨ ᱫᱚ ᱱᱚᱣᱟ ᱠᱟᱱᱟ, ᱥᱮᱨᱢᱟ ᱡᱟᱹᱲᱤ ᱧᱮᱞ ᱫᱟᱲᱮᱭᱟᱛᱟᱵᱚᱱ ᱠᱟᱱᱟ ᱯᱮ, ᱟᱹᱰᱤ ᱫᱤᱱ ᱜᱮ ᱵᱟᱭ ᱡᱟᱹᱲᱤ ᱟᱠᱟᱫ ᱛᱮ ᱟᱹᱰᱤ ᱚᱥᱟᱱᱛᱤ ᱪᱟᱵᱟ ᱵᱩᱡᱷᱟᱹᱜ ᱠᱟᱱ ᱛᱟᱦᱮᱸᱫ᱾ ᱛᱚ ᱟᱹᱰᱤ ᱫᱤᱱ ᱯᱚᱨᱮ ᱦᱮᱡ ᱟᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱵᱚᱨᱥᱟ ᱫᱤᱱ ᱨᱮ ᱡᱩᱫᱤ ᱵᱚᱨᱥᱟ ᱵᱟᱝ ᱦᱤᱡᱩᱜᱼᱟ ᱥᱮ, ᱟᱹᱰᱤ ᱢᱚᱱᱮ ᱠᱚ ᱵᱟᱹᱲᱤᱡ ᱪᱟᱵᱟᱜᱼᱟ᱾ ᱟᱨ ᱧᱮᱞ ᱞᱮᱫᱟ ᱯᱮ ᱛᱚ, ᱱᱚᱣᱟ ᱠᱚᱨᱮᱱᱟᱜ ᱢᱟᱫ ᱥᱟᱠᱟᱢ ᱠᱚ, ᱫᱟᱨᱮ ᱱᱟᱹᱲᱤ ᱠᱚ ᱯᱩᱨᱟᱹᱴᱟ ᱜᱮ ᱮᱠᱫᱚᱢ ᱱᱟᱪᱟᱨ ᱜᱮ ᱧᱮᱞ ᱪᱟᱵᱟᱜ ᱠᱟᱱ ᱛᱟᱦᱮᱸᱫ᱾ ᱱᱤᱛ ᱦᱚᱸ ᱛᱮᱦᱮᱧ ᱚᱱᱟ ᱯᱳᱭᱞᱳᱭ ᱫᱟᱜ ᱟᱠᱟᱫᱟᱭ, ᱛᱚ ᱵᱟᱨᱥᱤᱧ ᱯᱮ ᱢᱟᱦᱟ ᱯᱚᱨᱮ ᱢᱚᱴᱟᱢᱩᱴᱤ ᱟᱨᱦᱚᱸ ᱡᱩᱫᱤ ᱱᱚᱝᱠᱟ ᱜᱮ ᱫᱟᱜ ᱤᱫᱤᱭᱟᱭ, ᱵᱷᱟᱜᱮ ᱧᱚᱜ ᱵᱩᱡᱷᱟᱹᱜᱼᱟ᱾ ᱟᱨ ᱡᱩᱫᱤ ᱵᱟᱭ ᱫᱟᱜ ᱤᱫᱤᱭᱟ, ᱦᱟᱱᱮ ᱟᱹᱰᱤ ᱫᱤᱱ ᱫᱟᱜ ᱠᱟᱛᱮ ᱡᱮᱢᱚᱱᱮ ᱵᱚᱱᱫᱚ ᱞᱮᱫᱟᱭ, ᱟᱹᱰᱤ ᱫᱤᱱᱮ ᱵᱚᱱᱫᱚ ᱞᱮᱫᱟᱭ, ᱟᱨᱦᱚᱸ ᱡᱩᱫᱤ ᱱᱚᱝᱠᱟ ᱜᱮ ᱵᱚᱱᱫᱚ ᱤᱫᱤᱭᱟᱭ ᱥᱮ, ᱟᱹᱰᱤ ᱵᱟᱝ ᱴᱷᱤᱠ ᱜᱮ ᱵᱩᱡᱷᱟᱹᱣ ᱜᱚᱫᱚᱜᱼᱟ᱾ ᱡᱟᱭᱦᱳᱠ, ᱛᱮᱦᱮᱧ ᱫᱚ ᱟᱨᱦᱚᱸ ᱟᱞᱮ ᱱᱚᱰᱮ ᱪᱮᱛᱟᱱ ᱴᱚᱞᱟ ᱨᱮ ᱡᱟᱦᱟᱸ ᱦᱚᱞᱟ ᱵᱷᱟᱹᱨᱭᱟᱹᱛᱚᱜ ᱞᱮ ᱪᱟᱞᱟᱣ ᱞᱮᱱᱟ, ᱛᱮᱦᱮᱧ ᱫᱚ ᱟᱨᱦᱚᱸ ᱫᱚᱝ ᱮᱱᱮᱡ ᱢᱮᱱᱟᱜᱼᱟ᱾ ᱟᱫᱚ ᱫᱚᱝ ᱮᱱᱮᱡ ᱠᱷᱚᱱᱟᱜ ᱫᱚ ᱫᱟᱜ ᱜᱮ ᱢᱤᱫᱴᱟᱝ ᱯᱨᱚᱭᱳᱡᱚᱱ ᱫᱚᱨᱠᱟᱨ ᱠᱟᱱᱟ᱾ ᱱᱤᱛᱚᱜ ᱡᱩᱫᱤ ᱵᱚᱱ ᱞᱟᱹᱭᱟ ᱫᱟᱜ ᱟᱞᱚ ᱦᱮᱡ ᱦᱚᱪᱚᱱᱤᱡ, ᱫᱚᱝ ᱮᱱᱮᱡ ᱜᱮ ᱦᱩᱭ ᱦᱚᱪᱚᱱᱤᱡ, ᱛᱚᱵᱮ ᱢᱤᱫ ᱫᱤᱱ ᱜᱟᱱ ᱥᱮ 2-3 ᱜᱷᱚᱱᱴᱟ ᱨᱟᱹᱥᱠᱟᱹ ᱠᱟᱛᱮᱫ ᱫᱚ ᱟᱨᱦᱚᱸ ᱵᱟᱹᱠᱤ ᱫᱤᱱ ᱫᱚ ᱫᱩᱠ ᱵᱚᱱ ᱵᱩᱡᱷᱟᱹᱣᱟ᱾ ᱱᱚᱣᱟ ᱫᱚ ᱠᱷᱟᱨᱟᱯ ᱠᱟᱱᱟ᱾ ᱫᱟᱜ ᱦᱚᱸ ᱦᱩᱭ ᱦᱚᱪᱚᱱᱤᱡ, ᱫᱚᱝ ᱮᱱᱮᱡ ᱦᱚᱸ ᱦᱩᱭ ᱦᱚᱪᱚᱱᱤᱡ, ᱵᱟᱱᱟᱨ ᱜᱮ ᱦᱩᱭ ᱦᱚᱪᱚᱱᱤᱡ᱾ ᱛᱚ ᱡᱩᱫᱤ ᱥᱟᱨᱟᱫᱤᱱ ᱵᱟᱭ ᱫᱟᱜ ᱠᱷᱟᱱ ᱫᱚᱝ ᱮᱱᱮᱡ ᱥᱮᱫ ᱦᱚᱸᱵᱚᱱ ᱠᱟᱹᱴᱤᱡ ᱵᱚᱱ ᱟᱹᱪᱩᱨ ᱦᱮᱡᱼᱟ, ᱦᱟᱸᱜ ᱠᱷᱟᱡ ᱠᱟᱹᱢᱤ ᱠᱚ ᱜᱩᱲᱭᱟᱹᱣ ᱪᱟᱵᱟ ᱠᱟᱛᱮᱫ᱾ ᱟᱨ ᱡᱩᱫᱤ ᱫᱟᱜ ᱠᱷᱟᱱ ᱫᱚ ᱟᱫᱚ ᱵᱳᱫᱷᱚᱭ ᱚᱱᱛᱮ ᱫᱚ ᱪᱟᱣ ᱵᱟᱵᱚᱱ ᱫᱟᱲᱮᱭᱟᱜᱼᱟ᱾ ᱡᱩᱫᱤ ᱥᱚᱢᱚᱭ ᱵᱟᱭ ᱫᱟᱜ ᱠᱷᱟᱱ, ᱥᱚᱢᱚᱭ ᱫᱚ ᱟᱵᱚᱱᱟᱜ ᱦᱩᱭᱩᱜ ᱜᱮᱭᱟ ᱦᱟᱸᱜ ᱠᱷᱟᱡ ᱛᱟᱨᱟᱥᱤᱧ ᱯᱟᱹᱞᱤ ᱫᱚ᱾ ᱪᱮᱫᱟᱜ ᱥᱮ ᱟᱞᱮ ᱱᱚᱣᱟ ᱠᱚᱨᱮ ᱫᱚ ᱯᱩᱨᱟᱹ ᱫᱚᱝ ᱮᱱᱮᱡ ᱫᱚ ᱱᱤᱭᱟᱹᱴᱟᱜ ᱜᱮ ᱵᱟᱯᱞᱟ ᱞᱮᱠᱟ ᱛᱮᱫᱚ ᱱᱤᱭᱟᱹ ᱥᱮᱨᱢᱟ ᱫᱚ ᱱᱤᱭᱟᱹᱴᱟᱜ ᱜᱮ ᱧᱩᱨ ᱟᱠᱟᱱᱟ ᱦᱟᱸᱜ ᱠᱷᱟᱡ᱾ ᱟᱨ ᱡᱷᱚᱛᱚ ᱜᱮ ᱚᱢᱵᱟᱜ ᱡᱟᱯᱟᱜ ᱨᱮ, ᱢᱟᱱᱮ ᱚᱢᱵᱟᱜ ᱡᱟᱯᱟᱜ ᱨᱮ ᱢᱮᱱᱟᱜ ᱠᱚᱣᱟ ᱡᱮ ᱚᱸᱰᱮᱱᱟᱜ ᱵᱟᱹᱦᱩ ᱮᱨᱟ ᱠᱷᱚᱱᱟᱜ, ᱠᱩᱲᱤ ᱜᱤᱫᱽᱨᱟᱹ ᱠᱷᱚᱱᱟᱜ, ᱠᱚᱲᱟ ᱠᱚ ᱠᱷᱚᱱᱟᱜ, ᱦᱟᱲᱟᱢ ᱠᱚ ᱠᱷᱚᱱᱟᱜ ᱫᱚᱝ ᱮᱱᱮᱡ ᱪᱟᱜ ᱟᱠᱚ, ᱱᱚᱣᱟ ᱢᱤᱫᱴᱟᱝ ᱠᱚ ᱨᱟᱹᱥᱠᱟᱹ ᱠᱟᱫᱟ ᱠᱚ᱾ ᱪᱮᱫᱟᱜ ᱟᱥᱮ ᱯᱟᱥᱮ ᱨᱮ ᱵᱟᱲᱟᱭ ᱧᱟᱢᱚᱜ ᱠᱟᱱᱟ, ᱦᱚᱞᱟ ᱡᱮ ᱦᱟᱨ ᱛᱮ ᱵᱷᱟᱹᱨᱭᱟᱹᱛ ᱠᱚᱲᱟ ᱠᱚ ᱪᱟᱣ ᱞᱮᱱ ᱛᱟᱞᱮᱭᱟ, ᱟᱹᱰᱤ ᱜᱟᱱ ᱠᱚ ᱪᱟᱣ ᱞᱮᱱᱟ, ᱟᱹᱰᱤ ᱜᱟᱱ᱾ ᱡᱟᱦᱟᱸ ᱜᱟᱹᱰᱤ ᱛᱮ ᱪᱟᱣ ᱨᱮᱭᱟᱜ ᱠᱟᱛᱷᱟ ᱛᱟᱦᱮᱸ ᱠᱟᱱᱟ, ᱚᱱᱟ ᱫᱚ ᱯᱩᱨᱟᱹ ᱠᱷᱟᱹᱞᱤ ᱠᱟᱱᱟ᱾ ᱫᱚᱥᱟᱨ ᱫᱤᱱ ᱡᱮᱢᱚᱱ ᱟᱞᱮ ᱦᱚᱞᱟ ᱞᱮ ᱪᱟᱞᱟᱣ ᱞᱮᱱᱟᱞᱮ, ᱟᱞᱮ ᱦᱚᱸ ᱜᱟᱹᱰᱤ ᱢᱤᱫᱴᱟᱝ ᱞᱮ ᱨᱤᱡᱟᱨᱵᱷ ᱟᱱ ᱛᱮᱞᱮ ᱪᱟᱞᱟᱣ ᱠᱟᱱᱟ, ᱪᱮᱫᱟᱜ ᱥᱮ ᱟᱹᱰᱤ ᱫᱩᱨᱚᱛᱛᱚ ᱛᱟᱦᱮᱸ ᱠᱟᱱᱟ, ᱟᱹᱰᱤ ᱥᱟᱺᱜᱤᱧ ᱡᱚᱝᱞᱟ ᱫᱤᱥᱚᱢ ᱥᱮᱫ ᱞᱮ ᱪᱟᱞᱟᱣ ᱞᱮᱱᱟ᱾ ᱟᱞᱮ ᱦᱚᱸ ᱡᱚᱝᱞᱟ ᱠᱟᱱ ᱨᱮᱦᱚᱸ ᱞᱮ, ᱟᱞᱮ ᱠᱷᱚᱱ ᱟᱨᱦᱚᱸ ᱪᱮᱛᱟᱱ ᱥᱮᱫ ᱪᱟᱣ ᱦᱩᱭ ᱞᱮᱱ ᱛᱟᱦᱮᱸᱫ᱾ ᱢᱚᱴᱟᱢᱩᱴᱤ ᱡᱷᱚᱛᱚᱢᱟᱜ ᱜᱮ ᱴᱷᱤᱠ ᱴᱷᱟᱠ, ᱡᱚᱢ ᱠᱚᱦᱚᱸ ᱴᱷᱤᱠ ᱴᱷᱟᱠ ᱜᱮ ᱦᱩᱭ ᱞᱮᱱᱟ ᱟᱨ ᱯᱮᱲᱟ ᱦᱚᱸ ᱡᱷᱚᱛᱚᱢᱟᱜ ᱜᱮ ᱴᱷᱤᱠ ᱴᱷᱟᱠ ᱦᱩᱭ ᱟᱠᱟᱱᱟ᱾ ᱟᱨ ᱱᱤᱛᱚᱜ ᱠᱟᱹᱴᱤᱡ ᱠᱟᱹᱴᱤᱡ ᱫᱟᱜ ᱮ ᱡᱚᱨᱚᱭᱮᱫ ᱛᱟᱵᱚᱱᱟ᱾ ᱵᱟᱭᱨᱮ ᱨᱮᱜᱮ ᱢᱮᱱᱟᱧ ᱛᱟᱵᱚᱱᱟ ᱦᱟᱸᱜ ᱠᱷᱟᱡ, ᱱᱚᱣᱟ ᱠᱚᱨᱮ ᱢᱮᱨᱚᱢ ᱠᱚ ᱛᱚᱞ ᱵᱟᱲᱟ ᱦᱩᱭᱱᱟ ᱱᱚᱣᱟ ᱫᱷᱟᱨᱮ ᱦᱚᱸᱠᱚ᱾ ᱟᱨ ᱫᱟᱜ ᱫᱚᱯᱮ ᱧᱮᱞ ᱫᱟᱲᱮᱭᱟᱛᱟᱵᱚᱱ ᱠᱟᱱᱟ, ᱨᱤᱢᱤᱞ ᱫᱚ ᱯᱩᱨᱟᱹᱴᱟᱭ ᱥᱟᱡᱟᱣ ᱟᱹᱜᱩ ᱠᱟᱫᱟᱭ᱾ ᱟᱹᱰᱤ ᱥᱚᱠᱛᱚ ᱫᱷᱟᱨᱟ ᱜᱮ ᱱᱤᱛᱚᱜ ᱫᱚ ᱨᱤᱢᱤᱞ ᱴᱟᱜ ᱧᱮᱞᱚᱜ ᱠᱟᱱᱟ᱾ ᱟᱨ ᱦᱚᱭ ᱦᱚᱸᱭ ᱦᱚᱭᱟᱜ ᱠᱟᱱᱟ ᱦᱚᱸᱜᱼᱚ ᱱᱚᱝᱠᱟ, ᱟᱹᱰᱤ ᱡᱩᱛᱮ ᱦᱚᱭᱟᱜ ᱠᱟᱱᱟ, ᱵᱷᱟᱜᱮ ᱜᱮ ᱵᱩᱡᱷᱟᱹᱜ ᱠᱟᱱᱟ᱾ ᱟᱨ ᱫᱟᱜ ᱦᱚᱸ ᱢᱤᱫ ᱵᱟᱨ ᱯᱷᱚᱴᱟ ᱢᱤᱫ ᱵᱟᱨ ᱯᱷᱚᱴᱟᱭ ᱡᱚᱨᱚᱭᱮᱫᱟᱭ᱾ ᱟᱨ ᱧᱮᱞ ᱞᱮᱜᱮ ᱵᱚᱱ ᱦᱟᱸᱜ ᱪᱮᱫ ᱞᱮᱠᱟ ᱦᱩᱭᱩᱜ ᱠᱟᱱᱟ᱾ ᱦᱟᱸᱜ ᱠᱷᱟᱡ ᱵᱟᱯᱞᱟ ᱚᱲᱟᱜ ᱥᱮᱫ ᱪᱟᱞᱟᱣ ᱫᱟᱲᱮ ᱨᱮᱱᱟᱜ ᱡᱩᱫᱤ ᱵᱟᱭ ᱫᱟᱜᱽ ᱠᱷᱟᱱ ᱫᱚᱵᱚᱱ ᱪᱟᱞᱟᱜ ᱟᱵᱚᱱ, ᱟᱨ ᱡᱩᱫᱤ ᱫᱟᱜᱽ ᱠᱷᱟᱱ ᱫᱚ ᱟᱫᱚ ᱪᱟᱣ ᱵᱟᱝ ᱦᱩᱭᱩᱜᱼᱟ᱾ ᱟᱨ ᱜᱟᱯᱟ ᱟᱞᱮ ᱱᱚᱰᱮ ᱜᱟᱯᱟ ᱦᱚᱸ ᱠᱷᱮᱞ ᱢᱮᱱᱟᱜᱼᱟ ᱱᱚᱰᱮ, ᱯᱷᱩᱴᱵᱚᱞ ᱠᱷᱮᱞ ᱢᱮᱱᱟᱜᱼᱟ᱾ ᱛᱚ ᱚᱱᱟ ᱫᱚ ᱵᱟᱝ ᱚᱥᱩᱵᱤᱫᱷᱟᱜᱼᱟ, ᱡᱷᱚᱛᱚ ᱯᱤᱠᱪᱟᱨ ᱨᱮ ᱡᱷᱚᱛᱚ ᱠᱷᱮᱞᱳᱰᱤᱭᱟᱹ ᱵᱚᱭᱦᱟ ᱠᱚᱫᱚ ᱠᱚ ᱥᱮᱞᱮᱫ ᱴᱷᱤᱠ ᱠᱟᱱᱟ ᱠᱚ᱾ ᱜᱟᱯᱟ ᱥᱮᱫ ᱠᱷᱚᱱᱟᱜ ᱜᱮ, 13 ᱛᱟᱹᱨᱤᱠᱷ ᱥᱮᱫ ᱠᱷᱚᱱᱟᱜ ᱜᱮ ᱟᱨᱟᱢᱵᱷᱚᱜᱼᱟ ᱵᱟᱨᱥᱤᱧ ᱦᱩᱞ ᱢᱟᱦᱟ᱾ ᱟᱞᱮ ᱱᱚᱰᱮᱱᱟᱜ 30 ᱡᱩᱱ ᱦᱩᱞ ᱢᱟᱦᱟ ᱞᱟᱦᱟᱨᱮ ᱯᱨᱚᱛᱛᱮᱠ ᱵᱚᱪᱷᱚᱨ ᱜᱮ ᱯᱷᱩᱴᱵᱚᱞ ᱮᱱᱮᱡ ᱦᱩᱭᱩᱜᱼᱟ ᱦᱟᱸᱜ᱾ ᱟᱨ ᱱᱤᱛᱚᱜ ᱫᱚ ᱵᱤᱡᱽᱞᱤᱭᱮᱫ ᱛᱟᱵᱚᱱᱟᱭ, ᱵᱚᱛᱚᱨ ᱜᱤᱧ ᱵᱩᱡᱷᱟᱹᱣ ᱠᱮᱫᱟ ᱦᱟᱸᱜ᱾ ᱵᱚᱱᱫᱚ ᱠᱚ ᱱᱚᱰᱮ ᱠᱷᱚᱱᱟᱜ ᱛᱚ ᱦᱟᱱᱟ ᱚᱲᱟᱜ ᱥᱮᱫ ᱫᱚ ᱵᱟᱹᱧ ᱪᱟᱣ ᱫᱟᱲᱮᱭᱟᱫᱟ, ᱯᱩᱨᱟᱹ ᱮᱠᱫᱚᱢ ᱱᱚᱰᱮ ᱜᱤᱧ ᱛᱟᱦᱮᱸᱭᱮᱱᱟ᱾ ᱟᱨ ᱫᱟᱜ ᱫᱚ ᱯᱩᱨᱟᱹ ᱨᱚᱰ ᱨᱚᱰ ᱛᱮᱜᱮ ᱦᱮᱡ ᱩᱛᱟᱹᱨᱮᱱ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱟᱹᱰᱤ ᱫᱤᱱ ᱯᱚᱨᱮ ᱫᱟᱜ ᱟᱠᱟᱫᱟ, ᱟᱹᱰᱤ ᱨᱟᱹᱥᱠᱟᱹ ᱧᱚᱜ ᱵᱩᱡᱷᱟᱹᱜ ᱠᱟᱱᱟ, ᱪᱮᱫᱟᱜ ᱥᱮ ᱥᱮᱨᱢᱟ ᱫᱟᱜ ᱫᱚ ᱡᱷᱚᱛᱚ ᱜᱮᱠᱚ ᱠᱩᱥᱤᱭᱟᱜᱼᱟ, ᱵᱟᱝ ᱠᱩᱥᱤ ᱞᱮᱠᱟᱱ ᱦᱚᱲ ᱫᱚ ᱵᱟᱹᱱᱩᱜ ᱠᱚ ᱛᱟᱵᱚᱱᱟ᱾ ᱦᱮᱸ, ᱪᱮᱫᱟᱜ ᱥᱮ ᱟᱨᱦᱚᱸ ᱱᱚᱣᱟ ᱪᱮᱛᱟᱱ ᱨᱮᱫᱚ ᱟᱵᱚᱱᱟᱜ ᱪᱟᱥ ᱟᱵᱟᱫ ᱠᱚ ᱟᱹᱰᱤ ᱠᱤᱪᱷᱩ ᱯᱨᱚᱵᱞᱮᱢ ᱦᱩᱭ ᱫᱟᱲᱮᱭᱟᱜᱼᱟ ᱡᱩᱫᱤ ᱵᱟᱭ ᱫᱟᱜ ᱠᱮᱭᱟ ᱥᱮ, ᱟᱹᱰᱤ ᱠᱚᱥᱴᱚᱠᱚᱨ᱾ ᱟᱞᱮ ᱢᱟ ᱪᱤᱱᱛᱟᱹ ᱜᱮᱞᱮ ᱯᱟᱲᱟᱣ ᱜᱚᱫ ᱞᱮᱱᱟ ᱞᱮ, ᱟᱥᱟᱲ ᱵᱚᱸᱜᱟ ᱨᱮᱱᱟᱜ ᱚᱨᱫᱷᱮᱠ ᱫᱤᱱ ᱦᱩᱭ ᱜᱚᱫ ᱟᱠᱟᱱᱟ, ᱢᱤᱫᱴᱟᱝ ᱦᱚᱸ ᱫᱟᱜ ᱵᱟᱹᱱᱩᱜᱼᱟ᱾ ᱟᱞᱮᱭᱟᱜ ᱠᱩᱧ ᱯᱮ ᱧᱮᱞ ᱫᱟᱲᱮᱭᱟᱜ ᱠᱟᱱᱟ, ᱚᱸᱰᱮ ᱱᱤᱭᱟᱹ ᱫᱤᱱ ᱠᱚᱛᱮ ᱫᱚ ᱫᱟᱜ ᱛᱟᱦᱮᱸ ᱠᱚᱜᱼᱟ, ᱱᱚᱰᱮ ᱵᱮᱵᱚᱦᱟᱨ ᱡᱳᱜᱽᱜᱚ ᱦᱩᱭ ᱠᱚᱜᱼᱟ᱾ ᱟᱨ ᱱᱤᱭᱟᱹ ᱥᱮᱨᱢᱟ ᱫᱚ ᱪᱤᱠᱟᱹ ᱠᱟᱱᱟ ᱥᱮ, ᱮᱠᱫᱚᱢ ᱫᱟᱜ ᱜᱮ ᱵᱟᱹᱱᱩᱜᱼᱟ, ᱯᱩᱨᱟᱹ 30 ᱯᱷᱩᱴ ᱠᱩᱧ ᱞᱟᱛᱟᱨ ᱜᱚᱵᱷᱤᱨ ᱢᱮᱱᱟᱜᱼᱟ᱾ ᱛᱚ ᱱᱤᱛᱚᱜ ᱢᱤᱫ ᱯᱷᱚᱴᱟ ᱦᱚᱸ ᱫᱟᱜ ᱵᱟᱹᱱᱩᱜᱼᱟ, ᱛᱟᱨ ᱢᱟᱱᱮ ᱣᱟᱴᱟᱨ ᱞᱮᱵᱮᱞ ᱫᱚ ᱟᱹᱰᱤ ᱞᱟᱛᱟᱨ ᱜᱮᱭᱟ᱾ ᱮᱠᱷᱚᱱ ᱦᱚᱸ ᱫᱟᱜ ᱫᱚ ᱟᱹᱰᱤ ᱜᱟᱱ ᱜᱮ ᱫᱚᱨᱠᱟᱨᱚᱜ ᱠᱟᱱᱟ, ᱟᱹᱰᱤ ᱪᱚᱨᱚᱠᱮ ᱫᱟᱜ ᱮᱫᱟᱭ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱠᱟᱹᱴᱤᱡ ᱵᱟᱭᱨᱮ ᱥᱮᱫ ᱤᱧ ᱩᱫᱩᱜ ᱟᱵᱚᱱ ᱜᱮ᱾ ᱟᱨ ᱨᱚᱲ ᱛᱤᱱᱟᱹᱜ ᱴᱟ ᱟᱸᱡᱚᱢᱚᱜ ᱠᱟᱱᱟ ᱥᱮ ᱵᱟᱝ ᱟᱸᱡᱚᱢᱚᱜ ᱠᱟᱱᱟ ᱯᱮ ᱧᱮᱞ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱫᱟᱜ ᱫᱚ ᱟᱹᱰᱤ ᱪᱚᱨᱚᱠᱮ ᱫᱟᱜ ᱟᱠᱟᱫ ᱛᱟᱵᱚᱱᱟᱭ᱾ ᱞᱟᱹᱭ ᱞᱟᱹᱭ ᱛᱮᱜᱮ ᱦᱚᱸᱜᱼᱚᱭ ᱱᱚᱰᱮ ᱠᱷᱚᱱ ᱦᱟᱱᱟᱴᱟᱜ ᱚᱲᱟᱜ ᱛᱮ ᱵᱟᱹᱧ ᱪᱟᱣ ᱫᱟᱲᱮᱭᱟᱜ ᱛᱟᱵᱚᱱᱟ᱾ ᱵᱷᱟᱜᱮ ᱠᱟᱱᱟ, ᱫᱟᱜ ᱟᱠᱟᱫᱟᱭ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱢᱮᱨᱚᱢ ᱠᱚᱦᱚᱸ ᱱᱚᱣᱟ ᱠᱚᱨᱮ ᱜᱮ ᱛᱚᱞ ᱵᱟᱲᱟ ᱦᱩᱭ ᱠᱟᱱᱟ ᱦᱟᱸᱜ, ᱱᱤᱛ ᱜᱷᱟᱹᱲᱤ ᱜᱮ ᱟᱹᱜᱩ ᱵᱟᱲᱟ ᱦᱩᱭ ᱠᱟᱱ ᱛᱮ᱾ ᱟᱨ ᱱᱚᱣᱟ ᱫᱷᱟᱨᱮ ᱫᱚᱢᱮ ᱥᱮᱛᱟ ᱠᱚ ᱠᱷᱤᱞᱰᱩᱜ ᱠᱟᱱ ᱛᱟᱦᱮᱸᱫ, ᱟᱹᱰᱤ ᱥᱚᱠᱛᱚ ᱫᱷᱟᱨᱟ ᱜᱮᱠᱚ ᱠᱷᱤᱞᱰᱩᱜ ᱠᱟᱱ ᱛᱟᱦᱮᱸᱫ᱾ ᱩᱱᱠᱩ ᱦᱚᱸ ᱯᱷᱩᱨᱛᱤ ᱠᱚ ᱵᱩᱡᱷᱟᱹᱣ ᱠᱟᱫᱟ ᱠᱚ᱾ ᱟᱨ ᱱᱩᱭ ᱢᱮᱨᱚᱢ ᱢᱟᱭ ᱞᱚᱦᱚᱫᱚᱜ ᱠᱟᱱ ᱪᱚᱭ ᱪᱤᱠᱟᱹᱜ ᱠᱟᱱ ᱪᱚᱭ, ᱱᱚᱛᱮ ᱦᱟᱸᱜ ᱤᱧ ᱤᱭᱟᱹᱭᱟ᱾ ᱱᱩᱠᱩ ᱥᱮᱛᱟ ᱫᱚ ᱟᱹᱰᱤ ᱪᱚᱨᱚᱠ ᱥᱟᱺᱦᱤᱡ ᱠᱚ ᱵᱩᱨᱩᱢ ᱛᱷᱤᱨ ᱟᱠᱟᱱᱟ ᱠᱚ᱾ ᱪᱮᱞᱮ ᱵᱚᱭᱦᱟ ᱠᱚ, ᱪᱮᱫᱠᱟ ᱢᱮᱱᱟᱜ ᱠᱚ ᱛᱟᱵᱚᱱᱟ? ᱫᱟᱜ ᱵᱷᱟᱜᱮ ᱦᱩᱭ ᱟᱠᱟᱱᱟ ᱛᱚ? ᱦᱮᱸ, ᱱᱩᱭ ᱫᱚᱭ ᱦᱩᱭᱩᱜ ᱠᱟᱱᱟᱭ ᱱᱩᱭ ᱢᱟᱱᱮ ᱦᱚᱯᱚᱱ ᱛᱮᱫ, ᱟᱨ ᱱᱩᱭ ᱫᱚᱭ ᱦᱩᱭᱩᱜ ᱠᱟᱱᱟ, ᱱᱩᱭ ᱦᱚᱸᱭ ᱦᱮᱡ ᱛᱟᱦᱮᱸ ᱠᱟᱱᱟᱭ ᱦᱟᱱᱮ ᱟᱹᱰᱤ ᱫᱤᱱ ᱨᱤᱧ ᱢᱮᱛᱟᱜ ᱵᱚᱱ ᱞᱮᱠᱟ, ᱱᱩᱠᱩ ᱫᱚ ᱟᱞᱮ ᱫᱚ ᱵᱟᱞᱮ ᱟᱹᱥᱩᱞ ᱠᱟᱜ ᱠᱚᱣᱟ᱾ ᱟᱨ ᱡᱟᱭᱦᱳᱠ, ᱟᱠᱚᱣᱟᱜ ᱠᱩᱥᱤ ᱛᱟᱞᱟ ᱛᱮᱜᱮ ᱱᱚᱰᱮ ᱠᱚ ᱦᱮᱡ ᱟᱠᱟᱱᱟ ᱠᱚ, ᱟᱨ ᱫᱟᱜ ᱫᱚ ᱟᱹᱰᱤ ᱪᱮᱦᱨᱟᱭ ᱫᱟᱜ ᱮᱫ ᱛᱟᱵᱚᱱᱟᱭ, ᱟᱹᱰᱤ ᱡᱩᱛ ᱵᱩᱡᱷᱟᱹᱜ ᱠᱟᱱᱟ᱾ ᱟᱹᱰᱤ ᱫᱤᱱ ᱯᱚᱨᱮᱭ ᱫᱟᱜ ᱟᱠᱟᱫᱟᱭ, ᱫᱟᱜ ᱛᱩᱱᱤᱜᱼᱟ, ᱵᱷᱟᱜᱮᱜᱼᱟ᱾ ᱟᱨ ᱥᱟᱦᱟᱱ ᱠᱚᱫᱚ ᱵᱟᱞᱮ ᱜᱩᱪᱷᱟᱹᱣ ᱠᱟᱫᱟᱞᱮ, ᱦᱚᱸᱜᱼᱚ ᱱᱚᱣᱟ ᱠᱚᱨᱮ ᱱᱚᱝᱠᱟ ᱨᱚᱦᱚᱲ ᱢᱟᱫ ᱦᱟᱱᱮ ᱢᱤᱫ ᱫᱤᱱ ᱜᱚᱦᱚᱲ ᱩᱰᱩᱠ ᱦᱩᱭ ᱞᱮᱱ ᱛᱟᱦᱮᱸᱫ, ᱚᱱᱟ ᱠᱚᱜᱮ ᱫᱚᱦᱚ ᱵᱟᱲᱟ ᱦᱩᱭ ᱠᱟᱱᱟ᱾ ᱥᱟᱦᱟᱱ ᱠᱚᱫᱚ ᱚᱱᱠᱟ ᱨᱮᱜᱮ ᱢᱮᱱᱟᱜ ᱜᱮᱭᱟ᱾ ᱟᱨ ᱢᱟᱫ ᱥᱟᱦᱟᱱ ᱠᱟᱱᱟ, ᱚᱥᱩᱵᱤᱫᱷᱟ ᱫᱚ ᱵᱟᱝ ᱠᱟᱱᱟ, ᱱᱚᱣᱟ ᱫᱚ ᱞᱚᱦᱚᱫᱚᱜ ᱨᱮᱦᱚᱸ ᱫᱷᱚᱨᱟᱣ ᱜᱚᱫᱚᱜ ᱜᱮᱭᱟ, ᱠᱳᱱᱳ ᱚᱥᱩᱵᱤᱫᱷᱟ ᱫᱚ ᱵᱟᱝ ᱠᱟᱱᱟ᱾ ᱟᱨ ᱱᱚᱣᱟ ᱫᱷᱟᱨᱮ ᱨᱮ ᱢᱮᱱᱟᱜ ᱛᱟᱵᱚᱱᱟ ᱤᱧ ᱫᱚ᱾ ᱫᱟᱜ ᱢᱟ ᱟᱹᱰᱤ ᱥᱚᱠᱛᱚ ᱫᱷᱟᱨᱟᱭ ᱫᱟᱜ ᱮᱫ ᱛᱟᱵᱚᱱᱟ, ᱯᱩᱨᱟᱹ ᱨᱤᱢᱤᱞ ᱠᱟᱜ ᱫᱚᱭ ᱫᱚᱦᱚ ᱠᱟᱫᱟ᱾ ᱵᱮᱥᱤ ᱫᱚ ᱵᱟᱝ, 2-3 ᱜᱷᱚᱱᱴᱟ ᱡᱩᱫᱤ ᱫᱚᱦᱚ ᱫᱟᱲᱮᱭᱟᱜᱼᱟ ᱱᱤᱭᱟᱹ ᱫᱟᱜ ᱜᱮ, ᱟᱹᱰᱤ ᱡᱩᱛ ᱵᱩᱡᱷᱟᱹᱜᱼᱟ᱾ ᱢᱟᱱᱮ ᱱᱚᱣᱟ ᱠᱚᱨᱮ ᱛᱚᱸᱵᱟ ᱩᱛᱟᱹᱨ ᱜᱚᱫ ᱠᱟᱜᱼᱟᱭ, ᱵᱟᱹᱫᱽ ᱵᱟᱹᱭᱦᱟᱹᱲ ᱠᱚᱨᱮ ᱦᱚᱸ ᱪᱟᱯᱮ ᱜᱚᱫ ᱠᱟᱜᱼᱟᱭ᱾ ᱨᱤᱢᱤᱞᱤᱧ ᱩᱫᱩᱜ ᱟᱵᱚᱱ ᱜᱮ, ᱱᱚᱜᱼᱚ ᱱᱚᱝᱠᱟ ᱨᱤᱢᱤᱞ ᱴᱟᱜ ᱫᱚ ᱯᱩᱨᱟᱹ ᱜᱷᱳᱨ ᱩᱛᱟᱹᱨ ᱟᱠᱟᱫᱟᱭ, ᱨᱟᱦᱞᱟ ᱛᱮ ᱮᱥᱮᱫ ᱩᱛᱟᱹᱨ ᱟᱠᱟᱫᱟᱭ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱱᱚᱜᱼᱚᱭ ᱦᱟᱱᱛᱮ ᱨᱮ ᱜᱚᱢᱠᱮᱭ ᱫᱩᱲᱩᱵ ᱟᱠᱟᱱ ᱛᱟᱵᱚᱱᱟᱭ, ᱟᱨ ᱢᱮᱨᱚᱢ ᱠᱚ ᱥᱮᱛᱟ ᱠᱚ ᱱᱚᱣᱟ ᱠᱚᱨᱮ ᱠᱚ ᱫᱚᱦᱚ ᱟᱠᱟᱫ ᱠᱚᱣᱟᱞᱮ ᱦᱟᱸᱜ᱾ 3:30 ᱞᱮᱠᱟ ᱱᱤᱛᱚᱜ ᱫᱚ ᱥᱟᱰᱮ ᱠᱟᱱᱟ, ᱟᱨ ᱱᱤᱛᱚᱜ ᱱᱟᱥᱮᱱᱟᱜ ᱠᱟᱹᱴᱤᱡ ᱮ ᱯᱷᱟᱸᱠ ᱠᱟᱫᱟ, ᱛᱚ ᱨᱤᱢᱤᱞ ᱫᱚ ᱯᱩᱨᱟᱹᱴᱟ ᱫᱚ ᱟᱹᱣᱨᱤ ᱯᱷᱟᱸᱠᱟᱭ᱾ ᱱᱤᱛᱚᱜ ᱫᱚ ᱡᱚᱨᱚᱴᱟᱜ, ᱫᱟᱜ ᱡᱚᱨᱚᱴᱟᱜ ᱫᱚ ᱱᱤᱛᱚᱜ ᱫᱚ ᱠᱟᱹᱴᱤᱡ ᱵᱚᱱᱫᱚ ᱦᱟᱛᱟᱲ ᱠᱟᱱᱟ᱾ ᱟᱨ ᱦᱚᱸᱜᱼᱚᱭ ᱯᱷᱟᱸᱠ ᱜᱮᱧ ᱧᱮᱞ ᱠᱮᱫ ᱠᱷᱟᱱ ᱫᱚ ᱠᱟᱹᱴᱤᱡ ᱢᱮᱨᱚᱢᱤᱧ ᱟᱲᱟᱜ ᱟᱠᱟᱫ ᱠᱚᱣᱟ, ᱱᱩᱠᱩ ᱠᱚ ᱪᱟᱞᱟᱜ ᱠᱟᱱ ᱛᱤᱧᱟᱹ ᱠᱚ ᱢᱮᱨᱚᱢ᱾ ᱟᱨ ᱨᱤᱢᱤᱞ ᱫᱚᱯᱮ ᱧᱮᱞ ᱫᱟᱲᱮᱭᱟᱛᱟᱵᱚᱱ ᱠᱟᱱᱟ, ᱚᱱᱟ ᱠᱚᱨᱮ ᱯᱩᱨᱟᱹ ᱢᱮᱱᱟᱜ ᱜᱮᱭᱟ, ᱯᱩᱨᱟᱹ ᱫᱚ ᱵᱟᱭ ᱯᱷᱟᱸᱠ ᱩᱛᱟᱹᱨ ᱠᱟᱫᱟ, ᱱᱟᱥᱮ ᱫᱷᱟᱨᱟ ᱱᱟᱥᱮ ᱫᱷᱟᱨᱟ ᱠᱟᱹᱴᱤᱡ ᱮ ᱯᱷᱟᱸᱠ ᱠᱟᱫᱟᱭ, ᱠᱚᱢ ᱠᱚᱢᱮ ᱯᱷᱟᱸᱠ ᱦᱟᱛᱟᱲ ᱠᱟᱫᱟᱭ᱾ ᱟᱫᱚᱧ ᱢᱚᱱᱮ ᱠᱮᱫᱟ ᱦᱟᱸᱜ ᱛᱮᱦᱮᱧ ᱫᱚ ᱠᱟᱹᱴᱤᱡ ᱢᱮᱨᱚᱢ ᱱᱤᱭᱟᱹ ᱯᱷᱟᱸᱠ ᱨᱮᱜᱮ ᱯᱟᱞᱮᱱ ᱡᱩᱫᱤ ᱟᱨᱦᱚᱸ ᱡᱳᱨᱛᱮ ᱫᱟᱜ ᱮᱢᱟᱱᱟᱭ, ᱛᱟᱦᱚᱞᱮ ᱟᱹᱰᱤ ᱦᱚᱨᱚᱵᱚᱨᱚ ᱧᱩᱨ ᱜᱚᱫᱚᱜᱼᱟ᱾ ᱛᱟᱦᱚᱞᱮ ᱦᱟᱱᱮ ᱮᱱᱟᱝ ᱨᱮᱠᱚ ᱛᱚᱞ ᱟᱠᱟᱱᱟ, 2ᱴᱟ 2:30 ᱫᱤᱠᱮ, 11ᱴᱟ ᱫᱤᱠᱮ ᱠᱚ ᱛᱚᱞ ᱨᱮᱠᱚ ᱛᱟᱦᱮᱸ ᱠᱟᱱᱟ ᱠᱚ᱾ ᱟᱫᱚᱧ ᱢᱚᱱᱮ ᱠᱮᱫᱟ ᱩᱱ ᱜᱷᱟᱹᱲᱤᱡ ᱥᱟᱨᱟᱫᱤᱱ ᱡᱩᱫᱤ ᱛᱚᱞ ᱠᱚ ᱛᱟᱦᱮᱱᱟ, ᱱᱩᱠᱩ ᱫᱚ ᱫᱚᱢᱮ, ᱮᱢᱱᱤ ᱛᱮᱜᱮ ᱢᱮᱨᱚᱢ ᱫᱚᱯᱮ ᱵᱟᱲᱟᱭᱟ ᱫᱚᱢᱮ ᱠᱚ ᱦᱮ ᱦᱮᱜᱼᱟ ᱠᱚ᱾ ᱠᱟᱹᱴᱤᱡ ᱡᱩᱫᱤ ᱟᱠᱚᱣᱟᱜ ᱴᱟᱭᱤᱢ ᱠᱷᱚᱱᱟᱜ ᱡᱩᱫᱤ ᱤᱭᱟᱹ ᱠᱚ ᱛᱟᱦᱮᱱᱟ ᱥᱮ, ᱢᱟᱱᱮ ᱚᱠᱟ ᱴᱟᱭᱤᱢ ᱨᱮᱢ ᱟᱲᱟᱜ ᱠᱚᱣᱟ ᱚᱱᱟ ᱴᱟᱭᱤᱢ ᱡᱩᱫᱤ ᱵᱟᱢ ᱟᱲᱟᱜ ᱠᱚᱣᱟ ᱥᱮ, ᱫᱚᱢᱮ ᱠᱚ ᱜᱳᱞ ᱛᱮᱠᱚ ᱦᱚᱨᱚᱵᱚᱨᱚ ᱠᱟᱜᱼᱟ, ᱫᱚᱢᱮ ᱵᱷᱮ ᱵᱷᱮ ᱠᱚ ᱜᱳᱞᱟ, ᱟᱸᱡᱚᱢ ᱦᱚᱲ ᱜᱮᱢ ᱵᱤᱨᱚᱠᱛᱚ ᱩᱛᱟᱹᱨᱚᱜᱼᱟ᱾ ᱱᱚᱝᱠᱟ ᱱᱩᱠᱩ ᱠᱚ ᱵᱚᱫᱢᱟᱥᱟ ᱠᱚ᱾ ᱵᱟᱝ, ᱵᱚᱫᱢᱟᱥ ᱫᱚ ᱵᱟᱝ ᱠᱟᱱᱟ, ᱱᱩᱠᱩ ᱫᱚ ᱞᱟᱡ ᱡᱟᱞᱟ ᱜᱮᱛᱚ ᱠᱚ ᱜᱳᱞᱟ᱾ ᱟᱣᱟᱡᱽ ᱵᱟᱭ ᱮᱢ ᱞᱮᱠᱷᱟᱱ ᱛᱚ ᱟᱢ ᱦᱚᱸ ᱵᱟᱢ ᱜᱩᱨᱩᱛᱛᱚᱣᱟᱭᱟ᱾ ᱵᱟᱭ ᱜᱳᱞ ᱞᱮᱠᱷᱟᱱ ᱞᱟᱹᱭᱟᱢ ᱛᱟᱦᱚᱞᱮ ᱴᱷᱤᱠ ᱜᱮᱭᱟᱭ, ᱟᱨ ᱜᱳᱞ ᱞᱮᱠᱷᱟᱱᱮ ᱛᱚ ᱫᱟᱜ ᱫᱚ ᱟᱨ ᱠᱟᱹᱴᱤᱡ ᱫᱚᱨᱠᱟᱨᱚᱜ ᱠᱟᱱᱟ᱾ ᱱᱚᱣᱟ ᱫᱟᱜ ᱫᱚ ᱜᱟᱯᱟ ᱠᱷᱟᱱ ᱜᱮ ᱪᱮᱫ ᱦᱚᱸ ᱵᱟᱝ, ᱱᱚᱜᱼᱚᱭ ᱱᱤᱛᱚᱜ ᱠᱟᱴᱟ ᱠᱚᱨᱮ ᱠᱟᱹᱴᱤᱡ ᱞᱟᱴᱷᱟᱜ ᱠᱟᱱ ᱨᱮᱦᱚᱸ ᱱᱚᱣᱟ ᱫᱚ ᱪᱮᱫ ᱦᱚᱸ ᱵᱟᱝ ᱠᱟᱱᱟ, ᱜᱟᱯᱟ ᱠᱷᱟᱱ ᱜᱮ ᱦᱟᱸᱜ ᱱᱚᱣᱟ ᱠᱚᱫᱚ ᱡᱷᱚᱛᱚᱢᱟᱜ ᱴᱷᱤᱠᱚᱜᱼᱟ᱾ ᱫᱟᱜ ᱫᱚ ᱯᱨᱚᱪᱩᱨ ᱫᱟᱜ ᱫᱚᱨᱠᱟᱨᱚᱜ ᱠᱟᱱᱟ᱾ ᱚᱱᱟ ᱠᱚᱨᱮ ᱫᱚ ᱫᱟᱜ ᱛᱚᱸᱵᱟ ᱜᱚᱫ ᱟᱠᱟᱱ ᱛᱟᱵᱚᱱᱟ ᱴᱷᱩᱠ ᱴᱷᱟᱠ᱾ ᱚᱱᱟ ᱠᱚᱨᱮ ᱡᱟᱦᱟᱸ ᱜᱟᱹᱰᱭᱟᱹ ᱜᱟᱹᱰᱭᱟᱹ ᱛᱟᱦᱮᱸ ᱠᱟᱱᱟ ᱥᱮ ᱠᱷᱟᱨᱟᱝ ᱠᱚ ᱛᱟᱦᱮᱸ ᱠᱟᱱᱟ, ᱱᱚᱣᱟ ᱠᱚᱨᱮ ᱫᱚ ᱫᱟᱜ ᱛᱚᱸᱵᱟ ᱟᱠᱟᱱᱟ᱾ ᱟᱨ ᱢᱟᱴᱷ ᱠᱚᱨᱮ ᱫᱚ ᱰᱟᱝᱨᱟ ᱢᱤᱦᱩ ᱢᱮᱨᱚᱢ ᱠᱚᱫᱚ ᱠᱚ ᱟᱲᱟᱜ ᱟᱠᱟᱫ ᱠᱚᱣᱟ, ᱦᱟᱹᱱᱠᱩ ᱦᱟᱱᱟ ᱠᱚᱨᱮ ᱠᱚ ᱧᱮᱞᱚᱜ ᱠᱟᱱᱟ ᱠᱚ, ᱠᱟᱰᱟ ᱠᱚᱦᱚᱸ ᱠᱚ ᱟᱲᱟᱜ ᱟᱠᱟᱫ ᱠᱚᱣᱟ ᱠᱚ᱾ ᱟᱨ ᱤᱧ ᱦᱚᱸ ᱢᱮᱨᱚᱢᱤᱧ ᱟᱲᱟᱜ ᱟᱹᱜᱩ ᱟᱠᱟᱫ ᱠᱚ ᱛᱟᱵᱚᱱᱟ᱾ ᱵᱷᱟᱜᱮ ᱜᱮ ᱵᱩᱡᱷᱟᱹᱜ ᱠᱟᱱᱟ ᱱᱤᱛᱚᱜ, ᱟᱹᱰᱤ ᱫᱤᱱ ᱯᱚᱨᱮ ᱫᱟᱜ ᱟᱠᱟᱫ ᱛᱮ ᱟᱹᱰᱤ ᱱᱟᱯᱟᱭ ᱧᱚᱜ ᱵᱩᱡᱷᱟᱹᱜ ᱠᱟᱱᱟ᱾ ᱢᱟᱴᱷ ᱠᱚ ᱠᱟᱹᱴᱤᱡ, ᱵᱟᱝᱠᱷᱟᱱ ᱫᱚ ᱪᱮᱫᱠᱟ ᱪᱚ ᱞᱚᱞᱚ ᱦᱚᱭ ᱟᱨ ᱜᱷᱩᱢᱥᱟᱹᱱᱤ, ᱮᱛᱚ ᱵᱟᱝ ᱴᱷᱤᱠ ᱜᱮ ᱵᱩᱡᱷᱟᱹᱜ ᱠᱟᱱ ᱛᱟᱦᱮᱸᱫ ᱥᱮ, ᱟᱹᱰᱤ ᱵᱟᱝ ᱴᱷᱤᱠ ᱜᱮ ᱵᱩᱡᱷᱟᱹᱜ ᱠᱟᱱ ᱛᱟᱦᱮᱸᱫ᱾ ᱫᱟᱜ ᱫᱤᱱ ᱡᱩᱫᱤ ᱵᱟᱭ ᱫᱟᱜᱟᱭ ᱥᱮ, ᱟᱹᱰᱤ ᱦᱚᱨᱚᱵᱚᱨᱚ ᱧᱚᱜ ᱵᱩᱡᱷᱟᱹᱜᱼᱟ᱾ ᱱᱤᱛᱚᱜ ᱫᱚ ᱢᱮᱨᱚᱢ ᱠᱚ ᱜᱩᱯᱤ ᱤᱫᱤ ᱦᱩᱭ ᱞᱮᱱ ᱛᱟᱦᱮᱸᱫ, ᱨᱩᱣᱟᱹᱲ ᱟᱹᱜᱩ ᱦᱩᱭᱱᱟ ᱦᱚᱸᱜᱼᱚᱭ᱾ ᱟᱨ ᱱᱤᱛᱚᱜ ᱫᱚ ᱫᱟᱜ ᱠᱚᱦᱚᱸᱭ ᱯᱷᱟᱸᱠᱟ ᱟᱠᱟᱫᱟ, ᱦᱟᱱᱮ ᱮᱱᱟᱝ ᱠᱷᱚᱱᱟᱜ ᱜᱮ ᱯᱷᱟᱸᱠᱟ ᱟᱠᱟᱫᱟᱭ᱾ ᱱᱚᱛᱮᱱᱟᱜ ᱚᱭᱮᱫᱟᱨ ᱠᱚ ᱠᱟᱹᱴᱤᱡ ᱠᱚᱭᱚᱜ ᱛᱟᱵᱚᱱ ᱯᱮ᱾ ᱮᱠᱫᱚᱢ ᱞᱟᱴᱟ, ᱞᱟᱴᱟ, ᱞᱟᱴᱟ᱾ ᱟᱨ ᱟᱹᱞᱤᱧ ᱫᱚ ᱢᱮᱱᱟᱜ ᱞᱤᱧᱟ ᱱᱚᱣᱟ ᱫᱷᱟᱨᱮ᱾ ᱱᱚᱜᱼᱚ ᱱᱚᱝᱠᱟᱛᱮ ᱢᱮᱨᱚᱢ ᱜᱩᱯᱤ ᱞᱤᱧ ᱪᱟᱣ ᱞᱮᱱ ᱛᱟᱦᱮᱸᱫ᱾ ᱮᱱᱟᱝ ᱛᱤᱠᱤᱱᱮ ᱫᱟᱜ ᱞᱮᱫᱟ, ᱱᱚᱣᱟ ᱠᱚᱨᱮ ᱠᱟᱹᱴᱤᱡ ᱫᱟᱜ ᱛᱚᱸᱵᱟ ᱞᱮᱱ ᱛᱟᱦᱮᱸᱫ, ᱱᱤᱛᱚᱜ ᱫᱚ ᱟᱫᱚ ᱵᱟᱹᱱᱩᱜᱼᱟ, ᱵᱚᱱᱫᱚ ᱠᱟᱫᱟᱭ, ᱯᱷᱟᱸᱠᱟ ᱠᱟᱫᱟᱭ᱾ ᱨᱤᱢᱤᱞ ᱠᱚᱦᱚᱸ ᱚᱭᱮᱫᱟᱨ ᱯᱩᱨᱟᱹᱴᱟ ᱜᱮ ᱯᱷᱟᱸᱠᱟ ᱠᱟᱫᱟᱭ᱾ ᱪᱤᱞᱤ ᱧᱮᱞ ᱛᱮᱠᱚ ᱵᱚᱛᱚᱨᱚᱜ ᱠᱟᱱᱟ? ᱥᱮᱛᱟ᱾